ᱱᱤᱭᱟᱹ ᱵᱷᱤᱰᱤᱭᱳ ᱨᱮᱱᱟᱜ ᱢᱤᱫᱴᱮᱱ ᱟᱯᱮ ᱴᱷᱮᱱ ᱤᱧ ᱠᱩᱠᱞᱤᱧ ᱫᱚᱦᱚᱭᱮᱫᱟ᱾ ᱢᱟᱱᱮ ᱤᱧ ᱛᱚ ᱭᱟᱨ ᱜᱟᱛᱮ ᱠᱚ, ᱟᱨᱦᱚᱸ ᱢᱤᱫ ᱵᱷᱤᱰᱤᱭᱳ ᱨᱮᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱵᱩᱫᱽ ᱜᱩᱰᱩ ᱭᱩᱴᱩᱵ ᱪᱮᱱᱮᱞ ᱨᱮ᱾ ᱛᱚ ᱭᱟᱨ ᱜᱟᱛᱮ ᱠᱚ, ᱡᱮᱭᱥᱮ ᱠᱤ ᱛᱮᱦᱮᱧ ᱫᱚᱧ ᱞᱟᱹᱭ ᱯᱮᱭᱟ ᱡᱮ ᱱᱚᱣᱟ ᱵᱷᱤᱰᱤᱭᱳ ᱨᱮ ᱟᱹᱰᱤ ᱟᱭᱢᱟ ᱜᱟᱱ ᱦᱚᱲ ᱯᱮ ᱠᱩᱞᱤ ᱟᱠᱟᱫᱤᱧᱟ, ᱟᱭᱢᱟ ᱜᱟᱱ ᱵᱚᱭᱦᱟ ᱯᱮ ᱠᱩᱞᱤ ᱟᱠᱟᱫᱤᱧᱟ ᱡᱮ ᱱᱚᱣᱟ ᱵᱷᱤᱰᱤᱭᱳ ᱫᱚ ᱚᱠᱟ ᱨᱮᱱᱟᱜ ᱠᱟᱱᱟ ᱥᱮ ᱵᱟᱝ᱾ ᱱᱚᱣᱟᱴᱟᱜ ᱵᱷᱤᱰᱤᱭᱳ ᱨᱮ ᱟᱹᱰᱤ ᱟᱭᱢᱟ ᱜᱟᱱ ᱦᱚᱲ ᱯᱮ ᱠᱩᱞᱤ ᱟᱠᱟᱫᱤᱧᱟ, ᱢᱟᱱᱮ ᱠᱚᱢᱮᱱᱴ ᱞᱮᱠᱟᱛᱮ ᱦᱮᱡ ᱟᱠᱟᱱᱟ, ᱠᱚᱢᱮᱱᱴ ᱟᱠᱟᱣᱫᱤᱧᱟ ᱯᱮ ᱡᱮ ᱫᱟᱫᱟ ᱱᱚᱣᱟ ᱵᱷᱤᱰᱤᱭᱳ ᱫᱚ ᱚᱠᱟ ᱨᱮᱱᱟᱜ ᱠᱟᱱᱟ, ᱥᱮ ᱱᱚᱣᱟ ᱵᱷᱤᱰᱤᱭᱳ ᱫᱚ ᱵᱚᱭᱦᱟ ᱚᱠᱟ ᱨᱮᱱᱟᱜ ᱠᱟᱱᱟ, ᱱᱚᱝᱠᱟ ᱠᱚᱢᱮᱱᱴ, ᱟᱭᱢᱟ ᱟᱭᱢᱟ ᱠᱚᱢᱮᱱᱴ, ᱟᱹᱰᱤ ᱟᱭᱢᱟ ᱜᱟᱱ ᱠᱚᱢᱮᱱᱴ, ᱢᱤᱫ ᱵᱟᱨᱭᱟ ᱫᱚ ᱵᱟᱝ ᱱᱟᱦᱟᱜ, ᱟᱹᱰᱤ ᱟᱭᱢᱟ ᱜᱟᱱ ᱠᱚᱢᱮᱱᱴ ᱦᱮᱡ ᱟᱠᱟᱱ ᱠᱟᱨᱚᱱ ᱛᱮ ᱛᱮᱦᱮᱧ ᱱᱚᱣᱟ ᱵᱷᱤᱰᱤᱭᱳ ᱵᱮᱱᱟᱣ ᱡᱟᱹᱨᱩᱲᱟᱹᱧ ᱠᱟᱱᱟ᱾ ᱟᱨ ᱱᱚᱣᱟ ᱵᱷᱤᱰᱤᱭᱳ ᱪᱮᱛᱟᱱ ᱛᱮ ᱡᱮ ᱯᱟᱜᱽᱞᱤ ᱠᱩᱲᱤ ᱞᱟᱹᱱᱛᱤ ᱠᱩᱲᱤ, ᱡᱟᱦᱟᱸ ᱫᱚ ᱱᱤᱭᱟᱹ ᱞᱟᱦᱟ ᱵᱷᱤᱰᱤᱭᱳ ᱨᱮᱵᱚᱱ ᱛᱷᱚᱲᱟ ᱵᱚᱱ ᱮᱢᱟ ᱧᱚᱜ ᱟᱫᱮ ᱛᱟᱦᱮᱱᱟ, ᱱᱟᱦᱟᱜ ᱩᱱᱤᱜᱮ ᱪᱮᱫ ᱮ ᱢᱮᱱ ᱟᱠᱟᱜᱼᱟ ᱥᱮ ᱵᱟᱝ, ᱱᱚᱣᱟ ᱵᱷᱤᱰᱤᱭᱳ ᱡᱟᱦᱟᱸ ᱠᱟᱱᱟ, ᱱᱚᱣᱟ ᱵᱟᱱᱟᱨ ᱵᱷᱤᱰᱤᱭᱳ ᱡᱮ ᱚᱠᱟ ᱨᱮᱱᱟᱜ ᱠᱟᱱᱟ, ᱚᱠᱟᱴᱟᱜ ᱢᱮᱞᱟ ᱨᱮᱱᱟᱜ ᱠᱟᱱᱟ, ᱱᱩᱠᱤᱱ ᱠᱩᱲᱤ ᱠᱚᱲᱟ ᱠᱤᱱ ᱚᱠᱟ ᱨᱮᱱ ᱠᱟᱱᱟ, ᱚᱠᱟᱴᱟᱜ ᱢᱮᱞᱟ ᱨᱮᱜᱮ ᱱᱩᱠᱤᱱ ᱠᱤᱱ ᱫᱟᱞ ᱛᱟᱯᱟᱢ ᱞᱮᱱᱟ, ᱡᱚᱛᱚ ᱠᱷᱩᱞᱟᱹᱧ ᱞᱟᱹᱭ ᱟᱵᱚᱱᱟ ᱟᱨ ᱠᱷᱩᱞᱟᱹᱧ ᱵᱟᱲᱟᱭ ᱦᱚᱪᱚ ᱵᱚᱱᱟ ᱡᱮ ᱚᱠᱟ ᱨᱮᱱᱟᱜ ᱠᱟᱱᱟ᱾ ᱥᱟᱹᱨᱤ ᱥᱟᱹᱨᱤ ᱵᱚᱱ ᱵᱟᱲᱟᱭ ᱧᱟᱢ ᱫᱟᱲᱮᱭᱟᱜᱼᱟ᱾ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱵᱟᱱᱟ ᱦᱚᱲ ᱛᱟᱦᱮᱱ ᱛᱟᱵᱚᱱ ᱯᱮ᱾ ᱱᱟᱣᱟ ᱜᱟᱛᱮ ᱠᱚ ᱡᱟᱦᱟᱸᱭ ᱯᱮ ᱛᱟᱦᱮᱱᱟ, ᱪᱮᱱᱮᱞ ᱨᱮ ᱡᱚᱲᱟᱣ ᱛᱟᱦᱮᱱ ᱛᱟᱵᱚᱱ ᱯᱮ, ᱟᱨ ᱵᱟᱯᱮ ᱡᱚᱲᱟᱣ ᱠᱟᱱ ᱠᱷᱟᱱ ᱡᱚᱲᱟᱜ ᱛᱟᱵᱚᱱ ᱯᱮ, ᱴᱷᱤᱠ ᱜᱮᱭᱟ? ᱟᱨ ᱢᱩᱪᱟᱹᱫ ᱫᱷᱟᱹᱨᱤᱡ ᱚᱵᱚᱥᱥᱳᱭ ᱵᱷᱤᱰᱤᱭᱳ ᱫᱚᱯᱮ ᱧᱮᱞ ᱜᱮᱭᱟ᱾ ᱛᱚ ᱪᱚᱞᱚ ᱭᱟᱨ ᱜᱟᱛᱮ ᱠᱚ, ᱵᱤᱞᱚᱢ ᱵᱟᱝ ᱠᱟᱛᱮ ᱚᱱᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱡᱚᱛᱚ ᱠᱚ ᱡᱚᱦᱟᱨ᱾ ᱛᱚ ᱭᱟᱨ ᱜᱟᱛᱮ ᱠᱚ, ᱡᱮᱭᱥᱮ ᱠᱤᱧ ᱵᱟᱲᱟᱭ ᱦᱚᱪᱚ ᱯᱮᱭᱟ ᱡᱮ ᱱᱚᱣᱟ ᱡᱟᱦᱟᱸ ᱵᱟᱨᱭᱟ ᱵᱷᱤᱰᱤᱭᱳ, ᱵᱟᱨᱭᱟ ᱛᱷᱟᱢᱵᱱᱮᱞ ᱯᱮ ᱧᱮᱞ ᱧᱟᱢᱮᱫ ᱠᱟᱱᱟ, ᱱᱚᱣᱟ ᱛᱷᱟᱢᱵᱱᱮᱞ ᱡᱟᱦᱟᱸ ᱠᱟᱱᱟ, ᱤᱧᱟᱹᱜ ᱵᱷᱤᱰᱤᱭᱳ ᱨᱮᱜᱮ, ᱤᱧᱟᱹᱜ ᱪᱮᱱᱮᱞ ᱨᱮᱜᱮ ᱯᱮ ᱧᱮᱞ ᱠᱟᱜᱼᱟ ᱱᱟᱦᱟᱜ᱾ ᱛᱚ ᱱᱚᱣᱟ ᱪᱮᱱᱮᱞ ᱨᱮ ᱵᱟᱨᱭᱟ ᱠᱩᱲᱤ ᱠᱚᱲᱟᱣᱟᱜ ᱵᱷᱤᱰᱤᱭᱳᱧ ᱟᱹᱜᱩ ᱠᱟᱜ ᱯᱮᱭᱟ ᱱᱟᱦᱟᱜ᱾ ᱱᱟᱦᱟᱜ ᱩᱱᱠᱤᱱ ᱫᱚᱠᱤᱱ ᱡᱩᱨᱤ ᱯᱟᱹᱨᱤ ᱠᱟᱱᱟ, ᱟᱯᱮ ᱢᱚᱡᱽ ᱛᱮᱜᱮ ᱯᱮ ᱧᱮᱞ ᱠᱟᱜ ᱜᱮᱭᱟ᱾ ᱟᱨ ᱱᱟᱦᱟᱜ ᱪᱮᱫᱟᱜ ᱮ ᱫᱟᱞᱮ ᱠᱟᱱᱟ, ᱪᱮᱫᱟᱜ ᱠᱤᱱ ᱛᱟᱯᱟᱢᱚᱜ ᱠᱟᱱᱟ, ᱚᱱᱟ ᱦᱚᱸ ᱢᱚᱡᱽ ᱛᱮᱜᱮ ᱯᱮ ᱵᱟᱲᱟᱭ ᱜᱮᱭᱟ᱾ ᱛᱚᱵᱮ ᱭᱟᱨ ᱜᱟᱛᱮ ᱠᱚ, ᱱᱚᱣᱟ ᱚᱠᱟ ᱨᱮᱱᱟᱜ ᱠᱟᱱᱟ, ᱱᱚᱣᱟ ᱫᱚ ᱴᱷᱤᱠ ᱢᱚᱛᱚ ᱯᱟᱥᱮᱡ ᱵᱟᱝ ᱤᱧ ᱵᱩᱡᱷᱟᱹᱣ ᱦᱚᱪᱚ ᱫᱟᱲᱮ ᱟᱠᱟᱫ ᱯᱮᱭᱟ, ᱠᱟᱨᱚᱱ ᱱᱤᱭᱟᱹ ᱞᱟᱦᱟ ᱵᱷᱤᱰᱤᱭᱳ ᱠᱚᱨᱮᱧ ᱞᱟᱹᱭ ᱠᱟᱜ ᱯᱮ ᱛᱟᱦᱮᱱ ᱜᱮᱭᱟ, ᱢᱮᱱᱠᱷᱟᱱ ᱵᱟᱯᱮ ᱵᱩᱡᱷᱟᱹᱣ ᱫᱟᱲᱮ ᱟᱠᱟᱫᱼᱟ᱾ ᱛᱚ ᱡᱚᱛᱚᱧ ᱞᱟᱹᱭ ᱵᱚᱱᱟ ᱠᱷᱩᱞᱮ, ᱴᱷᱤᱠ ᱜᱮᱭᱟ? ᱱᱚᱣᱟ ᱵᱷᱤᱰᱤᱭᱳ ᱨᱮᱵᱚᱱ ᱵᱟᱲᱟᱭ ᱧᱟᱢ ᱫᱟᱲᱮᱭᱟᱜᱼᱟ ᱰᱤᱴᱮᱞᱥ ᱪᱮᱫ ᱠᱟᱱᱟ ᱱᱚᱣᱟ ᱵᱷᱤᱰᱤᱭᱳ ᱨᱮᱱᱟᱜ, ᱴᱷᱤᱠ ᱜᱮᱭᱟ? ᱱᱚᱣᱟ ᱢᱮᱞᱟ, ᱚᱠᱟᱴᱟᱜ ᱢᱮᱞᱟ ᱨᱮᱠᱤᱱ ᱛᱟᱯᱟᱢ ᱞᱮᱱᱟ, ᱠᱟᱹᱡᱤᱭᱟᱹ ᱛᱟᱯᱟᱢ ᱞᱮᱱᱟ ᱠᱤᱱ, ᱞᱟᱹᱲᱦᱟᱹᱭ ᱡᱷᱚᱜᱽᱲᱟ ᱞᱮᱱᱟ ᱠᱤᱱ, ᱡᱚᱛᱚᱧ ᱞᱟᱹᱭ ᱵᱚᱱᱟ, ᱴᱷᱤᱠ ᱜᱮᱭᱟ? ᱟᱹᱰᱤ ᱟᱭᱢᱟ ᱜᱟᱱ ᱦᱚᱲ ᱯᱮ ᱠᱩᱞᱤ ᱟᱠᱟᱫᱤᱧᱟ, ᱚᱱᱟ ᱛᱮᱜᱮ ᱱᱚᱣᱟ ᱵᱷᱤᱰᱤᱭᱳ ᱵᱮᱱᱟᱣ ᱫᱚ ᱵᱟᱫᱽᱫᱷᱚ ᱠᱟᱹᱱᱟᱹᱧ᱾ ᱡᱮ ᱢᱤᱫᱴᱮᱡ ᱵᱟᱨᱭᱟ ᱯᱮᱭᱟ ᱯᱩᱱᱭᱟ ᱫᱚ ᱵᱟᱝ, ᱟᱹᱰᱤ ᱟᱭᱢᱟ ᱜᱟᱱ ᱦᱚᱲ ᱯᱮ ᱠᱩᱞᱤ ᱟᱠᱟᱫᱤᱧᱟ ᱡᱮ ᱵᱚᱞᱮ ᱱᱚᱝᱠᱟ ᱜᱮ ᱠᱚᱢᱮᱱᱴ ᱯᱮ ᱠᱩᱞᱤ ᱟᱠᱟᱫᱤᱧᱟ ᱡᱮ ᱫᱟᱫᱟ ᱱᱚᱣᱟ ᱵᱷᱤᱰᱤᱭᱳ ᱫᱚ ᱚᱠᱟ ᱨᱮᱱᱟᱜ ᱠᱟᱱᱟ, ᱥᱮ ᱵᱚᱭᱦᱟ ᱱᱚᱣᱟ ᱵᱷᱤᱰᱤᱭᱳ ᱫᱚ ᱚᱠᱟ ᱨᱮᱱᱟᱜ ᱠᱟᱱᱟ, ᱱᱚᱝᱠᱟ ᱟᱭᱢᱟ ᱟᱭᱢᱟ ᱠᱩᱠᱞᱤ ᱯᱮ ᱫᱚᱦᱚ ᱠᱟᱜ ᱠᱟᱨᱚᱱ ᱛᱮ ᱱᱚᱣᱟ ᱵᱷᱤᱰᱤᱭᱳᱧ ᱵᱮᱱᱟᱣ ᱠᱟᱱᱟ, ᱴᱷᱤᱠ ᱜᱮᱭᱟ? ᱛᱚ ᱭᱟᱨ ᱜᱟᱛᱮ ᱠᱚ, ᱟᱵᱚ ᱵᱚᱱ ᱵᱟᱲᱟᱭ ᱜᱮᱭᱟ ᱡᱮ ᱢᱤᱫᱴᱮᱡ ᱯᱚᱨᱤᱵᱟᱨ ᱨᱮ, ᱢᱤᱫᱴᱮᱡ ᱥᱚᱝᱥᱟᱨ ᱨᱮ ᱡᱮ ᱟᱹᱰᱤ ᱢᱚᱦᱚᱛᱛᱚᱯᱩᱨᱱᱚ ᱦᱚᱲ ᱫᱚᱠᱚ ᱚᱠᱚᱭ ᱠᱟᱱᱟ? ᱟᱵᱚ ᱵᱚᱱ ᱵᱟᱲᱟᱭ ᱜᱮᱭᱟ ᱢᱚᱡᱽ ᱛᱮᱜᱮ ᱡᱮ ᱵᱚᱞᱮ ᱟᱹᱰᱤ ᱢᱚᱦᱚᱛᱛᱚᱯᱩᱨᱱᱚ ᱦᱚᱲ ᱫᱚᱠᱚ ᱠᱟᱱᱟ ᱠᱚ ᱢᱤᱫᱴᱮᱡ ᱜᱚᱜᱚ ᱦᱚᱲ, ᱢᱤᱫᱴᱮᱡ ᱥᱚᱝᱥᱟᱨ ᱨᱮ, ᱢᱤᱫᱴᱮᱡ ᱯᱚᱨᱤᱵᱟᱨ ᱨᱮ ᱡᱩᱫᱤ ᱢᱤᱫᱴᱮᱡ ᱜᱚᱜᱚ ᱦᱚᱲ ᱡᱩᱫᱤ ᱵᱟᱝ ᱮ ᱛᱟᱦᱮᱱᱟ, ᱛᱟᱦᱚᱞᱮ ᱫᱚ ᱚᱱᱟ ᱯᱚᱨᱤᱵᱟᱨ ᱨᱮᱱᱟᱜ, ᱚᱱᱟ ᱥᱚᱝᱥᱟᱨ ᱨᱮᱱᱟᱜ ᱠᱳᱱᱳ ᱢᱟᱱ ᱵᱟᱹᱱᱩᱜᱼᱟ᱾ ᱟᱯᱮ ᱢᱚᱡᱽ ᱛᱮᱜᱮ ᱯᱮ ᱵᱟᱲᱟᱭ ᱜᱮᱭᱟ ᱱᱚᱣᱟ ᱦᱚᱸ᱾ ᱛᱚ ᱚᱱᱟᱛᱮ ᱭᱟᱨ ᱜᱟᱛᱮ ᱠᱚ, ᱩᱱᱤ ᱡᱟᱦᱟᱸᱭ ᱠᱚᱲᱟ ᱵᱚᱱ ᱧᱮᱞ ᱞᱮᱫᱮᱭᱟ, ᱩᱱᱤ ᱠᱚᱲᱟ ᱫᱚ ᱱᱟᱦᱟᱜ ᱩᱱᱤ ᱟᱡᱨᱮᱱ ᱵᱟᱹᱦᱩ ᱠᱩᱲᱤ ᱮᱴᱟᱜ ᱪᱷᱟᱹᱛᱤᱠ ᱡᱟᱹᱛ ᱠᱚᱲᱟ ᱥᱟᱶᱛᱮ ᱥᱟᱵ ᱞᱮᱫᱮ ᱛᱮ, ᱥᱟᱵ ᱠᱟᱛᱮ ᱩᱱᱤ ᱚᱱᱠᱟᱭ ᱫᱟᱞ ᱞᱮᱫᱮᱭᱟ᱾ ᱦᱮᱸ ᱜᱟᱛᱮ ᱠᱚ, ᱟᱨ ᱱᱚᱣᱟ ᱡᱟᱭᱜᱟ ᱨᱮ ᱠᱟᱨᱚᱱ ᱩᱱᱤ ᱵᱮᱛᱷᱟᱭ ᱟᱹᱭᱠᱟᱹᱣ ᱠᱟᱜᱼᱟ, ᱠᱟᱨᱚᱱ ᱪᱮᱫᱟᱜ ᱥᱮ ᱩᱱᱤ ᱵᱟᱲᱟᱭ ᱜᱮᱭᱟ ᱡᱮ ᱢᱤᱫᱴᱮᱡ ᱵᱟᱹᱦᱩ ᱠᱩᱲᱤᱭᱟᱜ ᱫᱟᱢ ᱛᱤᱱᱟᱹᱜ ᱢᱮᱱᱟᱜᱼᱟ, ᱢᱤᱫᱴᱮᱡ ᱥᱤᱸᱫᱩᱨ ᱨᱮᱱᱟᱜ ᱫᱟᱢ ᱛᱤᱱᱟᱹᱜ ᱢᱮᱱᱟᱜᱼᱟ᱾ ᱩᱱᱤ ᱵᱟᱹᱦᱩ ᱠᱩᱲᱤ ᱵᱮᱜᱚᱨ ᱥᱤᱸᱫᱩᱨ ᱛᱮ ᱢᱮᱞᱟ ᱴᱟᱺᱰᱤ ᱨᱮ ᱪᱟᱞᱟᱣ ᱞᱮᱱᱟ ᱟᱨ ᱪᱷᱟᱹᱛᱤᱠ ᱠᱚᱲᱟ ᱥᱟᱶᱛᱮ ᱫᱟᱬᱟ ᱵᱟᱲᱟᱭ ᱠᱟᱱ ᱛᱟᱦᱮᱱᱟ᱾ ᱦᱮᱸ ᱜᱟᱛᱮ ᱠᱚ, ᱱᱚᱣᱟ ᱠᱟᱱ ᱜᱮᱭᱟ ᱥᱟᱹᱨᱤ᱾ ᱟᱨ ᱱᱚᱣᱟ ᱵᱟᱨᱮᱛᱮ ᱯᱟᱜᱽᱞᱤ ᱠᱩᱲᱤ ᱪᱮᱫ ᱮ ᱢᱮᱱ ᱠᱟᱜᱼᱟ, ᱱᱚᱣᱟ ᱵᱚᱱ ᱟᱸᱡᱚᱢ ᱠᱟᱜ ᱞᱮᱜᱮ᱾ ᱴᱷᱤᱠ ᱜᱮᱭᱟ, ᱱᱚᱣᱟ ᱵᱚᱱ ᱟᱸᱡᱚᱢ ᱠᱟᱜ ᱞᱮᱜᱮ ᱯᱟᱜᱽᱞᱤ ᱠᱩᱲᱤ ᱪᱮᱫ ᱮ ᱢᱮᱱ ᱠᱟᱜᱼᱟ᱾ ᱡᱟᱹᱥᱛᱤ ᱫᱚ ᱵᱟᱝᱟ, ᱢᱤᱫ ᱵᱟᱨ ᱠᱞᱤᱯ ᱤᱧ ᱟᱸᱡᱚᱢ ᱦᱚᱪᱚ ᱵᱚᱱᱟ, ᱠᱟᱨᱚᱱ ᱦᱩᱭᱩᱜ ᱠᱟᱱᱟ ᱤᱧᱟᱹᱜ ᱥᱚᱢᱚᱭ ᱵᱟᱹᱱᱩᱜᱼᱟ ᱟᱨ ᱱᱤᱛᱚᱝ ᱴᱟᱠ ᱴᱩᱠ ᱵᱷᱟᱵᱮ ᱛᱷᱚᱲᱟ ᱠᱚᱢ ᱵᱮᱥᱤ ᱵᱚᱱ ᱮᱠᱥᱯᱞᱮᱱ ᱵᱟᱲᱟ ᱜᱚᱫᱟ, ᱟᱨ ᱥᱚᱢᱚᱭ ᱦᱚᱸ ᱠᱚᱢᱟᱣ ᱧᱚᱜ ᱜᱮᱭᱟ᱾ ᱴᱷᱤᱠ ᱜᱮᱭᱟ, ᱛᱚ ᱚᱱᱟ ᱯᱟᱜᱽᱞᱤ ᱠᱩᱲᱤ ᱱᱚᱣᱟ ᱠᱚ ᱵᱟᱨᱮᱛᱮ ᱪᱮᱫ ᱮ ᱢᱮᱱ ᱠᱟᱜᱼᱟ, ᱛᱟᱨᱯᱚᱨ ᱦᱟᱸᱜ ᱵᱚᱱ ᱠᱟᱛᱷᱟᱜ ᱠᱟᱱᱟ᱾ ᱱᱤᱭᱟᱹ ᱠᱚ ᱡᱤᱱᱤᱥ ᱫᱚ, ᱢᱟᱱᱮ ᱫᱟᱞ ᱜᱮ ᱡᱮ ᱥᱮᱥ, ᱢᱟᱱᱮ ᱢᱤᱫᱴᱮᱱ ᱢᱤᱫ ᱦᱚᱲ ᱥᱩᱫᱷᱨᱟᱹᱣ ᱞᱟᱹᱜᱤᱫ ᱡᱮ ᱫᱟᱞ ᱡᱮ ᱢᱤᱫᱴᱮᱱ ᱨᱟᱥᱛᱟ ᱠᱟᱱᱟ, ᱥᱮᱴᱟ ᱦᱚᱸ ᱵᱟᱝ᱾ ᱛᱚ ᱭᱟᱨ ᱜᱟᱛᱮ ᱠᱚ, ᱡᱮ ᱯᱟᱜᱽᱞᱤ ᱠᱩᱲᱤ ᱪᱮᱫ ᱮ ᱢᱮᱱ ᱠᱮᱫᱟ, ᱟᱯᱮ ᱯᱮ ᱟᱸᱡᱚᱢ ᱠᱮᱫ ᱜᱮᱭᱟ, ᱵᱷᱤᱰᱤᱭᱳ ᱯᱮ ᱧᱮᱞ ᱠᱮᱫᱟ ᱩᱱᱤᱭᱟᱜ ᱡᱮ ᱪᱮᱫ ᱮ ᱢᱮᱱ ᱮᱫᱟ᱾ ᱱᱩᱭ ᱫᱚ ᱱᱚᱝᱠᱟᱱᱤᱡ ᱢᱤᱫᱴᱮᱡ ᱯᱟᱜᱽᱞᱤ ᱠᱩᱲᱤ ᱠᱟᱱᱟᱭ, ᱱᱚᱝᱠᱟᱱᱤᱡ ᱢᱤᱫᱴᱮᱡ ᱯᱟᱜᱽᱞᱤ ᱠᱩᱲᱤ ᱠᱟᱱᱟᱭ, ᱡᱩᱫᱤ ᱡᱟᱦᱟᱱᱟᱜ ᱨᱮᱱᱟᱜ ᱧᱩᱛᱩᱢ ᱡᱩᱫᱤ ᱧᱩᱢ ᱦᱩᱭᱩᱜ ᱠᱷᱟᱡ, ᱥᱟᱶᱛᱮ ᱜᱚᱴᱟ ᱫᱤᱥᱚᱢ ᱨᱮᱱᱟᱜ ᱧᱩᱢ ᱥᱮᱞᱮᱫᱟ᱾ ᱦᱮᱸ ᱜᱟᱛᱮ ᱠᱚ, ᱱᱩᱭ ᱫᱚ ᱱᱚᱝᱠᱟᱱᱤᱡ ᱢᱤᱫᱴᱮᱡ ᱢᱟᱹᱡᱩ ᱠᱟᱱᱟᱭ, ᱱᱚᱝᱠᱟᱱᱤᱡ ᱢᱤᱫᱴᱮᱡ ᱞᱟᱝᱴᱤ ᱜᱟᱹᱞᱤ ᱠᱟᱱᱟᱭ, ᱡᱮ ᱡᱟᱦᱟᱱᱟᱜ ᱡᱩᱫᱤ ᱧᱩᱢ ᱦᱩᱭᱩᱜᱚᱜ ᱠᱷᱟᱡ, ᱛᱚ ᱜᱚᱴᱟ ᱫᱤᱥᱚᱢ ᱨᱮᱱᱟᱜ ᱧᱩᱢ᱾ ᱟᱫᱚ ᱤᱧᱟᱹᱜ ᱠᱟᱛᱷᱟ ᱫᱚ ᱦᱩᱭᱩᱜ ᱠᱟᱱᱟ ᱡᱮ ᱵᱚᱞᱮ ᱟᱢ ᱡᱟᱦᱟᱸᱴᱟᱜ ᱨᱮᱱᱟᱜ ᱮᱢ ᱠᱟᱛᱷᱟᱜᱼᱟ, ᱚᱱᱟ ᱨᱮᱱᱟᱜ ᱜᱮ ᱜᱟᱞᱢᱟᱨᱟᱜ ᱢᱮ, ᱛᱚᱵᱮ ᱟᱢ ᱚᱱᱟ ᱡᱤᱱᱤᱥ ᱥᱟᱶᱛᱮ ᱜᱚᱴᱟ ᱫᱤᱥᱚᱢ ᱨᱮᱱᱟᱜ ᱪᱮᱫᱟᱜ ᱮᱢ ᱛᱩᱞᱚᱱᱟᱭᱟ? ᱠᱟᱛᱷᱟ ᱫᱚ ᱚᱱᱟ ᱠᱟᱱᱟ᱾ ᱟᱨ ᱩᱱᱤ ᱱᱚᱣᱟ ᱦᱚᱸᱭ ᱢᱮᱱᱫᱟ, ᱧᱮᱞ ᱠᱮᱫ ᱜᱮᱭᱟ ᱯᱮ, ᱩᱱᱤ ᱢᱮᱱᱫᱟ ᱫᱟᱞ ᱠᱤ, ᱚᱱᱟ ᱫᱟᱞ ᱠᱮᱫᱮᱭᱟᱭ, ᱚᱱᱟ ᱠᱟᱱ ᱜᱮᱭᱟ ᱥᱚᱢᱟᱫᱷᱟᱱ᱾ ᱴᱷᱤᱠ ᱜᱮᱭᱟ, ᱩᱱᱤᱭᱟᱜ ᱠᱟᱛᱷᱟ ᱫᱚ ᱚᱱᱟ ᱠᱟᱱᱟ, ᱫᱟᱞ ᱠᱮᱫᱮᱭᱟᱭ, ᱚᱱᱟ ᱜᱮ ᱥᱚᱢᱟᱫᱷᱟᱱ᱾ ᱛᱚ ᱤᱧᱤᱧ ᱢᱮᱱᱟ ᱡᱮ ᱟᱯᱱᱟᱨ ᱵᱟᱹᱦᱩ ᱠᱩᱲᱤ ᱠᱟᱱ ᱛᱟᱭᱟᱭ, ᱱᱤᱡᱮᱨ ᱵᱟᱯᱞᱟ ᱵᱟᱹᱦᱩ ᱠᱩᱲᱤ ᱠᱟᱱ ᱛᱟᱭᱟᱭ, ᱞᱟᱠᱷ ᱞᱟᱠᱷ ᱴᱟᱠᱟ ᱮᱢ ᱠᱟᱛᱮ ᱩᱱᱤ ᱚᱲᱟᱜ ᱨᱮ ᱟᱹᱜᱩ ᱠᱟᱫᱮᱭᱟ, ᱛᱮᱦᱮᱧ ᱩᱱᱤᱭᱟᱜ ᱡᱩᱫᱤ ᱥᱚᱝᱥᱟᱨ ᱵᱟᱹᱲᱤᱡ ᱞᱮᱱᱠᱷᱟᱱ ᱚᱱᱟ ᱨᱮᱱᱟᱜ ᱠᱷᱚᱛᱤ ᱯᱩᱨᱚᱱ ᱟᱢᱮᱢ ᱮᱢᱚᱜᱼᱟ? ᱚᱱᱟ ᱨᱮᱱᱟᱜ ᱠᱷᱚᱛᱤ ᱯᱩᱨᱚᱱ ᱟᱢ ᱮᱢᱚᱜᱼᱟ? ᱯᱟᱜᱽᱞᱤ ᱠᱩᱲᱤ, ᱟᱢᱤᱧ ᱠᱩᱞᱤᱭᱮᱫ ᱢᱮᱭᱟ, ᱟᱢ ᱢᱟ ᱠᱷᱩᱵ ᱮᱢ ᱢᱮᱱᱮᱫ ᱠᱟᱱ ᱡᱮ ᱵᱚᱞᱮ ᱦᱮᱥᱤᱭᱟᱛ ᱵᱟᱝ ᱦᱩᱭ ᱠᱟᱱ ᱛᱟᱢᱟ ᱤᱧ ᱡᱚᱵᱟᱵ ᱮᱢ ᱨᱮᱱᱟᱜ᱾ ᱛᱚ ᱤᱧᱟᱹᱜ ᱠᱩᱠᱞᱤ ᱨᱮᱱᱟᱜ ᱡᱚᱵᱟᱵ ᱨᱮᱱᱟᱜ ᱠᱳᱱᱳ ᱚᱯᱥᱮᱱ ᱜᱮ ᱟᱢ ᱴᱷᱮᱱ ᱵᱟᱝ ᱥᱟᱨᱮᱡ ᱟᱠᱟᱱᱟ᱾ ᱟᱢ ᱴᱷᱮᱱ ᱡᱮ ᱢᱤᱫᱴᱮᱱ ᱚᱯᱥᱮᱱ ᱛᱟᱦᱮᱱᱟ ᱥᱮ ᱵᱟᱝ, ᱚᱯᱥᱮᱱ ᱜᱮ ᱵᱟᱹᱱᱩᱜ ᱟᱱᱮ ᱤᱧ ᱡᱚᱵᱟᱵ ᱮᱢᱟᱹᱧ ᱞᱮᱠᱟᱱ᱾ ᱛᱚ ᱟᱢ ᱡᱚᱵᱟᱵ ᱮᱢᱟᱹᱧᱟ ᱚᱠᱟ ᱠᱷᱚᱱ? ᱟᱨᱮᱢ ᱞᱟᱹᱭᱫᱟ, ᱦᱟᱸᱰᱮᱢ ᱵᱷᱟᱥᱚᱱ ᱵᱟᱲᱟᱭᱮᱫᱟ ᱵᱷᱤᱰᱤᱭᱳ ᱨᱮ, ᱡᱮ ᱟᱢᱟᱜ ᱵᱷᱤᱰᱤᱭᱳ ᱨᱮᱱᱟᱜ ᱦᱮᱥᱤᱭᱟᱛ ᱜᱮ ᱵᱟᱝ ᱦᱩᱭ ᱠᱟᱱ ᱛᱤᱧᱟᱹ᱾ ᱛᱚ ᱟᱞᱚᱢ ᱪᱤᱱᱛᱟᱹᱜᱼᱟ, ᱤᱧ ᱟᱹᱰᱤ ᱩᱥᱟᱹᱨᱟ ᱟᱢᱟᱜ ᱞᱮᱵᱮᱞ ᱨᱮᱜᱤᱧ ᱦᱤᱡᱩᱜ ᱠᱟᱱᱟ᱾ ᱦᱟᱯᱳᱭ, ᱵᱚᱭᱦᱟ ᱠᱚ ᱠᱚ ᱥᱟᱯᱳᱨᱴᱟᱹᱧ ᱠᱷᱟᱡ, ᱛᱚ ᱟᱢ ᱴᱷᱮᱡ ᱪᱟᱞᱟᱜ ᱛᱮᱫᱚ ᱥᱚᱢᱚᱭ ᱫᱚ ᱵᱟᱝ ᱞᱟᱜᱟᱣ ᱤᱧᱟ᱾ ᱟᱨ ᱦᱟᱯᱳᱭ, ᱟᱢ ᱤᱱᱛᱮᱡᱟᱨ ᱢᱮᱥᱮ, ᱟᱢ ᱠᱤᱪᱷᱩ ᱫᱤᱱ ᱢᱚᱫᱽᱫᱷᱮ ᱨᱮᱜᱮ, ᱠᱤᱪᱷᱩ ᱫᱤᱱ ᱵᱷᱤᱛᱤᱨ ᱨᱮᱜᱮ ᱱᱟᱦᱟᱜ ᱟᱢ ᱛᱤᱭᱟᱹᱜ ᱢᱮᱭᱟ, ᱟᱢ ᱤᱱᱛᱮᱡᱟᱨ ᱢᱮ ᱦᱟᱯᱳᱭ, ᱴᱷᱤᱠ ᱜᱮᱭᱟ? ᱟᱢ ᱱᱚᱣᱟ ᱠᱚ ᱠᱟᱛᱷᱟᱢ ᱢᱮᱱᱫᱟ ᱛᱚ, ᱟᱢ ᱱᱚᱣᱟ ᱞᱟᱹᱜᱤᱫ ᱛᱮᱜᱮ ᱟᱢ ᱦᱟᱸᱜ ᱪᱮᱞᱮᱧᱡᱽ ᱤᱧ ᱮᱢᱟᱢᱟ, ᱦᱟᱯᱮ ᱟᱢ ᱠᱤᱪᱷᱩ ᱛᱤᱭᱟᱹᱜ ᱞᱮᱢ ᱜᱮ, ᱴᱷᱤᱠ ᱜᱮᱭᱟ? ᱟᱞᱚᱢ ᱪᱤᱱᱛᱟᱹᱜᱼᱟ ᱵᱤᱴᱤ, ᱟᱨ ᱵᱟᱹᱧ ᱟᱲᱟᱜ ᱢᱮᱭᱟ, ᱱᱚᱣᱟ ᱫᱚ ᱟᱞᱚᱢ ᱜᱩᱱᱟᱹᱱᱚᱜᱼᱟ ᱟᱲᱟᱜ ᱢᱮᱭᱟ, ᱴᱷᱤᱠ ᱜᱮᱭᱟ? ᱟᱢ ᱡᱟᱵ ᱜᱤᱧ ᱧᱟᱢ ᱢᱮᱭᱟ, ᱛᱟᱵ ᱜᱤᱧ ᱴᱷᱩᱠᱟᱹᱣ ᱢᱮᱭᱟ, ᱱᱚᱣᱟᱢ ᱫᱤᱥᱟᱹ ᱠᱟᱜᱼᱟ, ᱴᱷᱤᱠ ᱜᱮᱭᱟ? ᱛᱚ ᱭᱟᱨ ᱜᱟᱛᱮ ᱠᱚ, ᱛᱚ ᱩᱱᱤᱭᱟᱜ ᱠᱟᱛᱷᱟ ᱵᱚᱱ ᱟᱸᱡᱚᱢ ᱪᱩᱠᱟᱹᱣ ᱠᱮᱫᱟ᱾ ᱱᱤᱛᱚᱝ ᱵᱚᱱ ᱵᱟᱲᱟᱭᱟ ᱡᱮ ᱚᱱᱟ ᱢᱮᱞᱟ ᱨᱮᱱᱟᱜ, ᱡᱮ ᱚᱠᱟᱴᱟᱜ ᱢᱮᱞᱟ ᱨᱮ ᱱᱚᱣᱟ ᱠᱟᱹᱡᱤᱭᱟᱹ ᱛᱟᱯᱟᱢ ᱞᱮᱱᱟ ᱠᱤᱱ ᱩᱱᱠᱤᱱ ᱠᱩᱲᱤ ᱠᱚᱲᱟ᱾ ᱟᱯᱮ ᱯᱮ ᱵᱟᱲᱟᱭ ᱜᱮᱭᱟ ᱢᱚᱡᱽ ᱛᱮ, ᱟᱹᱰᱤ ᱠᱟᱡᱟᱠ ᱵᱷᱟᱭᱨᱟᱞ ᱞᱮᱱᱟ, ᱟᱹᱰᱤ ᱠᱟᱡᱟᱠ ᱵᱷᱟᱭᱨᱟᱞ ᱞᱮᱱᱟ ᱱᱚᱣᱟ ᱵᱷᱤᱰᱤᱭᱳ, ᱡᱟᱦᱟᱸ ᱵᱷᱤᱰᱤᱭᱳ ᱵᱚᱱ ᱧᱮᱞ ᱠᱮᱫᱟ, ᱟᱹᱰᱤ ᱵᱷᱟᱭᱨᱟᱞ ᱞᱮᱱᱟ᱾ ᱛᱚ ᱚᱱᱟᱜᱤᱧ ᱞᱟᱹᱭ ᱯᱮ ᱠᱟᱱᱟ, ᱱᱚᱣᱟ ᱡᱟᱦᱟᱸ ᱵᱷᱤᱰᱤᱭᱳ ᱛᱟᱦᱮᱸ ᱠᱟᱱᱟ, ᱱᱚᱣᱟ ᱵᱷᱤᱰᱤᱭᱳ ᱫᱚ ᱡᱷᱟᱲᱠᱷᱚᱸᱰ ᱯᱚᱱᱚᱛ ᱨᱮᱱᱟᱜ ᱥᱟᱦᱮᱵᱽᱜᱚᱸᱡᱽ ᱡᱮᱞᱟ ᱨᱮᱱᱟᱜ ᱵᱟᱨᱦᱮᱴ ᱯᱨᱚᱠᱷᱚᱸᱰ ᱨᱮᱱᱟᱜ ᱦᱟᱛᱢᱟᱨᱤ ᱟᱹᱛᱩ ᱨᱮᱱᱟᱜ ᱢᱮᱞᱟ ᱛᱟᱦᱮᱸ ᱠᱟᱱᱟ᱾ ᱦᱮᱸ ᱜᱟᱛᱮ ᱠᱚ, ᱱᱚᱝᱠᱟ ᱜᱤᱧ ᱵᱟᱲᱟᱭ ᱧᱟᱢ ᱠᱟᱜᱼᱟ ᱟᱨ ᱱᱚᱝᱠᱟ ᱜᱮ ᱟᱭᱢᱟ ᱟᱭᱢᱟ ᱡᱟᱭᱜᱟ ᱠᱷᱚᱱ ᱛᱚᱞᱟᱥ ᱤᱧ ᱦᱟᱛᱟᱣ ᱠᱮᱫᱟ᱾ ᱱᱚᱣᱟ ᱫᱚ ᱱᱟᱦᱟᱜ ᱦᱟᱛᱢᱟᱨᱤ ᱢᱮᱞᱟ ᱠᱟᱱᱟ, ᱦᱟᱛᱢᱟᱨᱤ ᱢᱮᱞᱟ ᱠᱚ ᱢᱮᱛᱟᱣ ᱠᱟᱱᱟ, ᱡᱟᱦᱟᱸ ᱫᱚ ᱚᱸᱰᱮ ᱫᱚ ᱠᱟᱰᱟ ᱠᱚ ᱞᱟᱹᱲᱦᱟᱹᱭ ᱦᱚᱪᱚ ᱠᱚᱣᱟ, ᱵᱟᱝᱢᱟ ᱵᱟᱲᱟᱭᱚᱜ ᱠᱟᱱᱟ ᱱᱚᱝᱠᱟ ᱜᱮ ᱠᱟᱰᱟ ᱠᱚ ᱞᱟᱹᱲᱦᱟᱹᱭ ᱦᱚᱪᱚ ᱠᱚᱣᱟ ᱟᱨ ᱚᱸᱰᱮ ᱫᱚ ᱢᱮᱞᱟ ᱦᱩᱭᱩᱜᱼᱟ, ᱱᱚᱝᱠᱟᱧ ᱵᱟᱲᱟᱭ ᱠᱟᱜᱼᱟ ᱟᱨᱠᱤ᱾ ᱢᱤᱫᱴᱮᱡ ᱵᱚᱭᱦᱟ ᱠᱚᱢᱮᱱᱴ ᱢᱟᱫᱽᱫᱷᱚᱢ ᱛᱮ ᱞᱟᱹᱭ ᱟᱹᱫᱤᱧ ᱛᱟᱦᱮᱱᱟ, ᱟᱨ ᱥᱮ ᱵᱟᱝ ᱟᱭᱢᱟ ᱟᱭᱢᱟ ᱡᱟᱭᱜᱟ ᱨᱮ ᱠᱷᱚᱡᱽ ᱛᱚᱞᱟᱥ ᱤᱧ ᱦᱟᱛᱟᱣ ᱵᱟᱲᱟ ᱠᱮᱫᱟ, ᱟᱨ ᱱᱚᱝᱠᱟ ᱱᱚᱝᱠᱟ ᱠᱚ ᱞᱟᱹᱭ ᱟᱹᱫᱤᱧᱟ ᱡᱮ ᱱᱚᱝᱠᱟ ᱱᱚᱝᱠᱟ ᱵᱮᱯᱟᱨ, ᱱᱚᱣᱟ ᱫᱚ ᱱᱚᱣᱟ ᱡᱟᱭᱜᱟ ᱨᱮᱱᱟᱜ ᱠᱟᱱᱟ᱾ ᱟᱫᱚ ᱚᱱᱠᱟ ᱞᱮᱠᱟᱛᱮ ᱤᱧ ᱫᱚ ᱛᱮᱦᱮᱧ ᱢᱚᱡᱽᱵᱩᱨᱤ ᱱᱟᱹᱧ ᱡᱮ ᱟᱯᱮ ᱱᱚᱣᱟ ᱡᱟᱦᱟᱸ ᱮᱰᱨᱮᱥ ᱠᱟᱱᱟ ᱥᱮ ᱵᱟᱝ ᱱᱚᱣᱟ ᱚᱠᱟ ᱞᱳᱠᱮᱥᱚᱱ ᱨᱮ ᱱᱚᱣᱟ ᱠᱟᱹᱡᱤᱭᱟᱹ ᱛᱟᱯᱟᱢ ᱞᱮᱱᱟ ᱠᱤᱱ, ᱱᱚᱣᱟ ᱨᱮᱱᱟᱜ ᱵᱟᱨᱮᱛᱮ ᱟᱹᱰᱤ ᱵᱟᱲᱟᱭ ᱨᱮᱱᱟᱜ ᱤᱪᱪᱷᱩᱠ ᱛᱟᱦᱮᱸ ᱠᱟᱱ ᱛᱟᱯᱮᱭᱟ, ᱛᱚ ᱚᱱᱟ ᱠᱟᱨᱚᱱ ᱛᱮᱧ ᱵᱟᱲᱟᱭ ᱦᱚᱪᱚ ᱠᱮᱫ ᱯᱮᱭᱟ, ᱴᱷᱤᱠ ᱜᱮᱭᱟ? ᱛᱚ ᱟᱯᱮ ᱚᱠᱟ ᱯᱮ ᱰᱤᱢᱟᱱᱰ ᱮᱫ ᱠᱟᱱᱟ, ᱤᱧ ᱫᱚ ᱚᱱᱟᱜᱤᱧ ᱯᱩᱨᱟᱹᱣᱮᱫ ᱛᱟᱯᱮᱭᱟ᱾ ᱟᱯᱮ ᱚᱠᱟ ᱵᱟᱲᱟᱭ ᱯᱮ ᱢᱮᱱᱟ, ᱚᱱᱟᱜᱮ ᱤᱧ ᱵᱟᱲᱟᱭ ᱦᱚᱪᱚᱭᱮᱫ ᱯᱮᱭᱟ, ᱟᱨ ᱚᱠᱟ ᱯᱮ ᱵᱟᱲᱟᱭ ᱯᱮ ᱠᱷᱚᱡᱚᱜᱼᱟ, ᱚᱱᱟ ᱦᱚᱸᱧ ᱵᱟᱲᱟᱭ ᱦᱚᱪᱚ ᱯᱮᱭᱟ, ᱴᱷᱤᱠ ᱜᱮᱭᱟ? ᱱᱚᱣᱟ ᱵᱷᱩᱥᱜᱩᱰᱩ ᱭᱩᱴᱩᱵᱽ ᱪᱮᱱᱮᱞ ᱨᱮ ᱡᱚᱲᱟᱣ ᱨᱮ ᱛᱟᱦᱮᱱ ᱛᱟᱵᱚᱱ ᱯᱮ, ᱛᱟᱦᱚᱞᱮ ᱠᱷᱟᱱ ᱡᱚᱛᱚ ᱞᱮᱠᱟᱱ ᱠᱷᱚᱵᱚᱨ ᱯᱮ ᱵᱟᱲᱟᱭ ᱧᱟᱢᱟ ᱟᱨ ᱡᱚᱛᱚ ᱞᱮᱠᱟᱱ ᱠᱟᱛᱷᱟᱧ ᱟᱸᱡᱚᱢ ᱦᱚᱪᱚ ᱯᱮᱭᱟ, ᱴᱷᱤᱠ ᱜᱮᱭᱟ? ᱟᱨ ᱯᱟᱜᱽᱞᱤ ᱠᱩᱲᱤᱭᱟᱜ ᱱᱮᱠᱥᱴ ᱴᱟᱭᱤᱢ ᱨᱮ ᱦᱤᱡᱩᱜᱼᱟ ᱯᱟᱜᱽᱞᱤ ᱠᱩᱲᱤᱭᱟᱜ, ᱱᱟᱦᱟᱜ ᱩᱱᱤ ᱯᱟᱜᱽᱞᱤ ᱠᱩᱲᱤ ᱫᱚ ᱵᱟᱵᱚᱱ ᱟᱲᱟᱜ ᱫᱮ ᱠᱟᱱᱟ, ᱩᱱᱤ ᱡᱟᱦᱟᱸᱭ ᱞᱟᱹᱝᱴᱤ ᱠᱟᱹᱞᱤ ᱵᱚᱱ ᱧᱩᱛᱩᱢ ᱠᱟᱫᱮᱭᱟ, ᱱᱟᱦᱟᱜ ᱱᱩᱭ ᱫᱚ ᱵᱟᱝᱵᱚᱱ ᱟᱲᱟᱜ ᱫᱮ ᱠᱟᱱᱟ᱾ ᱱᱩᱭ ᱫᱚ ᱚᱠᱟ ᱴᱷᱤᱠ ᱴᱟᱭᱤᱢ ᱨᱮᱜᱮ ᱱᱩᱭᱮ ᱜᱩᱱᱟᱹᱱᱚᱜ ᱠᱟᱱᱟ, "ᱢᱮᱨᱮ ᱠᱚ ᱯᱟᱠᱲᱱᱮ ᱣᱟᱞᱟ ᱠᱳᱭ ᱱᱟᱦᱤ ᱦᱮ, ᱯᱟᱠᱲᱮᱝᱜᱮ ᱵᱷᱟᱭ, ᱯᱟᱠᱲᱮᱝᱜᱮ ᱵᱷᱤ ᱟᱨ ᱜᱤᱨᱟᱣᱮᱝᱜᱮ ᱵᱷᱤ", ᱢᱟᱱᱮ ᱟᱢᱤᱧ ᱥᱟᱵ ᱦᱚᱸᱧ ᱥᱟᱵ ᱢᱮᱭᱟ ᱟᱨ ᱵᱷᱤᱸᱫᱟᱹᱲ ᱦᱚᱸᱧ ᱵᱷᱤᱸᱫᱟᱹᱲ ᱢᱮᱭᱟ᱾ ᱦᱟᱯᱳᱭ, ᱟᱢ ᱢᱮᱱᱫᱟ ᱦᱮᱥᱤᱭᱟᱛ ᱵᱟᱹᱱᱩᱜ ᱛᱤᱧᱟ, ᱦᱮᱥᱤᱭᱟᱛ ᱫᱚ ᱟᱹᱰᱤ ᱩᱥᱟᱹᱨᱟᱧ ᱦᱤᱡᱩᱜ ᱠᱟᱱᱟ ᱟᱢᱟᱜ ᱞᱮᱵᱮᱞ ᱨᱮ, ᱦᱟᱯᱳᱭ ᱤᱱᱛᱮᱡᱟᱨ ᱢᱮ ᱛᱷᱚᱲᱟ, ᱴᱷᱤᱠ ᱜᱮᱭᱟ? ᱛᱚ ᱱᱚᱣᱟ ᱠᱚ ᱵᱟᱨᱮᱛᱮ ᱟᱯᱮ ᱚᱯᱤᱱᱤᱭᱚᱱ ᱪᱮᱫ ᱛᱟᱦᱮᱱᱟ ᱜᱟᱛᱮ ᱠᱚ, ᱤᱧ ᱚᱵᱚᱥᱥᱳᱭ ᱯᱮ ᱵᱟᱲᱟᱭ ᱦᱚᱪᱚᱧᱟ᱾ ᱢᱟ ᱛᱟᱦᱚᱞᱮ ᱱᱤᱭᱟᱹ ᱠᱚ ᱢᱮᱱ ᱠᱟᱛᱮ ᱵᱷᱤᱰᱤᱭᱳ ᱢᱩᱪᱟᱹᱫ ᱠᱟᱱᱟ᱾ ᱢᱩᱪᱟᱹᱫ ᱨᱮ ᱡᱚᱦᱟᱨ᱾